ᱡᱚᱢᱮ ᱪᱷᱩᱴᱟᱹᱣ ᱠᱟᱱᱟ᱾ ᱦᱤ! ᱩᱱᱤ ᱫᱚ ᱡᱚᱰᱚ ᱜᱚᱢᱠᱮ ᱠᱟᱱ ᱛᱟᱞᱮᱭᱟᱭ᱾ ᱯᱩᱨᱟᱹ ᱵᱤᱨ ᱠᱚᱨᱮ ᱦᱚᱲ ᱢᱮᱱᱟᱜ ᱠᱚᱣᱟ, ᱢᱟᱱᱮ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱟᱨ ᱢᱤᱫᱴᱤᱡ ᱱᱟᱣᱟ ᱵᱞᱚᱜ ᱨᱮ ᱡᱚᱛᱚ ᱠᱚᱜᱮᱧ ᱟᱛᱟᱝ ᱫᱟᱨᱟᱢᱮᱫ ᱯᱮ ᱛᱟᱵᱚᱱᱟ᱾ ᱟᱨ ᱟᱡ ᱫᱚ ᱪᱟᱞᱤᱧ ᱪᱟᱞᱟᱣ ᱟᱠᱟᱱᱟᱭ ᱩᱢᱩᱜ ᱛᱮ, ᱠᱞᱟᱵᱽ ᱠᱷᱚᱱᱟᱜ ᱦᱮᱡ ᱟᱠᱟᱱᱟ ᱛᱮᱦᱮᱧ ᱫᱚ ᱞᱚᱜᱮ ᱜᱮ 11ᱴᱟ ᱥᱮᱫ᱾ ᱟᱨ ᱤᱧ ᱩᱱ ᱡᱚᱠᱷᱚᱱ ᱫᱟᱠᱟᱧ ᱡᱚᱡᱚᱢ ᱠᱟᱱ ᱛᱟᱦᱮᱱᱟ, ᱵᱟᱹᱥᱭᱟᱹᱢ ᱫᱟᱠᱟ᱾ ᱪᱮᱫ ᱯᱮ ᱢᱮᱱᱟ ᱥᱮ, ᱚᱲᱟᱜ ᱨᱤᱧ ᱛᱟᱦᱮᱱ ᱠᱷᱟᱱ ᱫᱚ ᱚᱱᱮ ᱚᱱᱠᱟ ᱡᱚᱢ ᱨᱮᱱᱟᱜ ᱴᱷᱤᱠᱟᱹᱱ ᱵᱟᱝᱟ, ᱟᱹᱰᱤ ᱵᱮᱲᱟ ᱵᱤᱲᱤ ᱠᱟᱛᱮ ᱫᱟᱠᱟ ᱡᱚᱢ ᱠᱟᱜ ᱟᱹᱧ ᱛᱟᱦᱮᱸᱫ᱾ ᱟᱨ ᱚᱱᱮ ᱫᱮᱠᱷᱟᱣᱮᱫ ᱯᱮ ᱛᱟᱦᱮᱱᱤᱧ ᱦᱚᱞᱟ ᱠᱷᱚᱱ ᱢᱮᱱᱛᱮ ᱥᱟᱦᱟᱱ ᱪᱟᱵᱟ ᱟᱠᱟᱱᱟ, ᱟᱨ ᱦᱟᱸᱰᱮ ᱟᱡᱟᱜ ᱫᱚᱠᱟᱱ ᱨᱮᱦᱚᱸ ᱥᱟᱦᱟᱱ ᱪᱟᱵᱟ ᱟᱠᱟᱱᱟ᱾ ᱟᱫᱚ ᱢᱮᱱᱮᱫ ᱟᱹᱧ ᱛᱮᱦᱮᱧ ᱚᱲᱟᱜ ᱨᱮ ᱢᱤᱱᱟᱹᱧᱟ, ᱛᱚ ᱠᱤᱪᱷᱤ ᱥᱟᱦᱟᱱ ᱠᱚ ᱡᱚᱜᱟᱲᱟᱹᱧ᱾ ᱟᱨ ᱧᱮᱞ ᱜᱮ ᱱᱤᱛᱚᱜ ᱫᱷᱟᱨᱟ ᱜᱮ ᱱᱚᱜᱼᱚᱭ ᱛᱚ 11ᱴᱟ ᱥᱮᱫ ᱫᱟᱠᱟ ᱡᱚᱢ ᱠᱟᱜ ᱟᱹᱧ ᱱᱤᱛᱚᱜ ᱫᱷᱟᱨᱟ ᱜᱮ, ᱮᱱᱠᱷᱟᱱ ᱠᱟᱹᱡ ᱵᱮᱥ ᱵᱟᱝ ᱵᱩᱡᱷᱟᱹᱜ ᱠᱟᱱᱟ᱾ ᱧᱮᱞ ᱜᱮ ᱤᱱᱠᱟᱹ ᱛᱮᱜᱮ ᱧᱟᱢᱮᱭᱟᱹᱧ᱾ ᱟᱨ ᱟᱡ ᱢᱟ ᱠᱞᱟᱵᱽ ᱤᱫᱤ ᱞᱮᱫᱟᱭ ᱯᱷᱳᱱ, ᱟᱨ ᱯᱩᱨᱟᱹ ᱪᱟᱨᱡᱽ ᱠᱚᱫᱚ ᱪᱟᱵᱟ ᱠᱟᱛᱮ ᱟᱹᱜᱩ ᱠᱟᱜᱼᱟᱭ, ᱟᱨ ᱱᱤᱛᱚᱜ ᱵᱟᱹᱜᱤ ᱦᱚᱴᱚ ᱠᱟᱹᱫᱤᱧᱟ᱾ ᱟᱨ ᱟᱡ ᱫᱚ ᱪᱟᱞᱟᱜ ᱠᱟᱱᱟ ᱩᱢᱩᱜ᱾ ᱟᱨ ᱟᱞᱮ ᱥᱩᱨ ᱨᱮ ᱵᱚᱞ ᱠᱷᱮᱞ ᱦᱩᱭᱩᱜ ᱠᱟᱱᱟ, ᱛᱚ ᱢᱟᱱᱮ ᱵᱟᱜᱟᱥᱚᱞ ᱟᱹᱛᱩ ᱨᱮ, ᱚᱱᱮ ᱚᱸᱰᱮ ᱥᱩᱨ ᱨᱮᱜᱮ ᱵᱚᱞ ᱢᱟᱴᱷ ᱢᱮᱱᱟᱜᱼᱟ᱾ ᱛᱚ ᱚᱸᱰᱮ ᱦᱩᱭᱩᱜ ᱠᱟᱱᱟ, ᱚᱱᱟ ᱠᱷᱟᱹᱛᱤᱨ ᱱᱤᱛ ᱨᱮ ᱩᱢ ᱠᱚᱜ ᱠᱟᱱᱟᱭ ᱱᱟᱦᱟᱜ, ᱪᱮᱫᱟᱜ ᱥᱮ ᱩᱢᱩᱜ ᱨᱮᱱᱟᱜ ᱚᱠᱛᱚ ᱵᱟᱭ ᱧᱟᱢᱟ ᱥᱮ ᱱᱟᱦᱟᱜ᱾ ᱛᱟᱭᱚᱢ ᱫᱷᱤᱱᱟᱹᱝ ᱵᱮᱲᱟ ᱢᱟ ᱟᱨᱦᱚᱸ ᱯᱳᱞᱴᱨᱤ ᱜᱮᱫ ᱪᱟᱞᱟᱜᱼᱟᱭ, ᱛᱤᱨᱮ ᱩᱢᱩᱜ? ᱟᱨ ᱦᱟᱸᱰᱮ ᱱᱟᱦᱟᱜ ᱛᱮᱦᱮᱧ ᱫᱚ ᱯᱩᱨᱟᱹ ᱛᱟᱦᱮᱱᱟᱭ ᱥᱮ ᱚᱸᱰᱮ ᱵᱟᱹᱜᱤ ᱵᱟᱝ ᱵᱟᱹᱜᱤᱜᱼᱟᱭ, ᱚᱱᱟ ᱠᱷᱟᱹᱛᱤᱨ ᱞᱟᱦᱟᱨᱮ ᱩᱢ ᱦᱤᱡᱩᱜ ᱠᱟᱱᱟᱭ᱾ ᱛᱚ ᱪᱚᱞᱚ, ᱛᱮᱦᱮᱧᱟᱜ ᱵᱞᱚᱜ ᱴᱟᱜ ᱦᱚᱸ ᱱᱚᱰᱮ ᱠᱷᱚᱱ ᱜᱮ ᱮᱦᱚᱵ ᱠᱮᱜ ᱟᱹᱧ᱾ ᱡᱚᱛᱚ ᱠᱚᱛᱮ ᱜᱮᱵᱚᱱ ᱧᱮᱞ ᱥᱟᱸᱜᱮ ᱢᱟ᱾ ᱟᱥᱚᱜ ᱟᱹᱧ ᱮᱦᱚᱵ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱨᱮ ᱛᱚᱸᱜᱮ ᱯᱮ ᱛᱟᱦᱮᱱ ᱛᱟᱵᱚᱱᱟ᱾ ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮᱵᱚ ᱞᱟᱦᱟ ᱤᱫᱤ ᱞᱮᱱ ᱜᱮ᱾ ᱛᱚ ᱪᱚᱞᱚ, ᱞᱟᱦᱟ ᱤᱧ ᱫᱚ ᱠᱤᱪᱷᱩ ᱡᱷᱩᱨᱤ ᱠᱚ ᱡᱚᱜᱟᱲ ᱧᱚᱜ ᱞᱮᱜᱤᱧ ᱠᱟᱹᱴᱤᱡ, ᱛᱟᱨᱯᱚᱨᱮ ᱟᱵᱟᱨ ᱨᱚᱯᱚᱲᱟᱵᱚᱱ ᱦᱟᱸᱜ᱾ ᱱᱚᱜᱼᱚᱭ ᱠᱚ ᱥᱟᱦᱟᱱᱤᱧ ᱟᱹᱜᱩ ᱠᱮᱜᱼᱟ ᱛᱟᱵᱚᱱ᱾ ᱱᱚᱣᱟ ᱛᱚᱞᱟᱜ ᱫᱚ ᱟᱡ ᱵᱟᱠᱷᱨᱟ, ᱢᱟᱱᱮ ᱫᱚᱠᱟᱱ ᱵᱟᱠᱷᱨᱟ, ᱟᱨ ᱱᱚᱣᱟ ᱫᱚ ᱚᱲᱟᱜ ᱨᱮ ᱵᱟᱠᱷᱨᱟ, ᱱᱚᱣᱟ ᱫᱚ᱾ ᱟᱨ ᱱᱚᱣᱟ ᱫᱚ ᱛᱚᱵᱮ ᱢᱟᱲᱟᱝᱟᱜ ᱜᱮ᱾ ᱚᱱᱠᱟ ᱵᱮᱫ ᱮᱥᱮᱫ ᱠᱟᱛᱮᱧ ᱪᱟᱞᱟᱣ ᱞᱮᱱᱟ ᱥᱟᱦᱟᱱ ᱟᱹᱜᱩ᱾ ᱧᱮᱞ ᱧᱮᱞ ᱛᱮᱜᱮ ᱛᱟᱵᱚ 1ᱴᱟ ᱥᱟᱰᱮᱭᱮᱱᱟ᱾ ᱱᱚᱜᱼᱚᱭ ᱤᱧ ᱫᱚ ᱥᱟᱵᱚᱱ ᱡᱷᱩᱲᱤ ᱠᱚ ᱧᱟᱢ ᱠᱟᱹᱧ, ᱱᱤᱛᱚᱜ ᱫᱚᱧ ᱪᱟᱞᱟᱜ ᱞᱟᱹᱜᱤᱫ ᱥᱤᱫᱷᱟᱹ ᱵᱟᱸᱫᱷ᱾ ᱚᱦᱚ, ᱥᱮᱢᱯᱩ ᱤᱫᱤᱧ ᱦᱤᱲᱤᱧᱟ᱾ ᱟᱨ ᱚᱲᱟᱜ ᱵᱚᱞᱚ ᱦᱩᱭᱩᱜ ᱛᱤᱧᱟᱹ ᱥᱮ᱾ ᱢᱚᱦᱰᱟ ᱩᱛᱟᱹᱨ ᱱᱤᱭᱟᱹ ᱫᱚ ᱵᱟᱸᱫᱷ ᱜᱮ᱾ ᱟᱨ ᱥᱟᱦᱟᱱ ᱢᱟ ᱠᱚᱢ ᱫᱷᱟᱨᱟ ᱜᱮ ᱧᱟᱢ ᱠᱮᱜ ᱟᱹᱧ, ᱚᱱᱟ ᱵᱟᱨᱥᱤᱧ ᱠᱷᱟᱱ ᱜᱮ ᱪᱟᱵᱟᱜᱼᱟ᱾ ᱛᱚ ᱪᱮᱫ ᱪᱤᱠᱟᱹ ᱫᱟᱲᱮᱭᱟᱜ ᱟᱹᱧ ᱥᱮ, ᱚᱱᱟ ᱵᱚᱞ ᱢᱟᱴᱷ ᱨᱮ ᱵᱚᱞ ᱠᱷᱮᱞ ᱦᱩᱭᱩᱜ ᱠᱟᱱᱟ ᱛᱮᱦᱮᱧ ᱢᱟᱛᱚ᱾ ᱯᱩᱨᱟᱹ ᱵᱤᱨ ᱠᱚᱨᱮ ᱦᱚᱲ ᱢᱮᱱᱟᱜ ᱠᱚᱣᱟ, ᱢᱟᱱᱮ ᱠᱤ ᱪᱟᱨᱚ ᱫᱷᱟᱨᱮ ᱵᱤᱨ ᱢᱮᱱᱟᱜᱼᱟ, ᱛᱟᱞᱟᱨᱮ ᱜᱚᱰᱟ ᱢᱮᱱᱟᱜᱼᱟ᱾ ᱮᱱᱠᱷᱟᱱ ᱢᱟ ᱦᱟᱱᱛᱮ ᱱᱟᱛᱮ ᱜᱚᱴᱟ ᱦᱚᱲ ᱢᱮᱱᱟᱜ ᱠᱚᱣᱟ, ᱤᱧ ᱫᱚ ᱫᱷᱟᱨᱮ ᱫᱷᱟᱨᱮ ᱛᱮ ᱵᱟᱠᱚ ᱵᱟᱲᱟ ᱠᱮᱜ ᱟᱹᱧ᱾ ᱛᱟᱨᱯᱚᱨᱮ ᱦᱮᱡ ᱮᱱᱟᱹᱧ, ᱟᱨ ᱥᱚᱸᱜᱮ 1ᱴᱟ ᱦᱩᱭᱱᱟ ᱥᱮ, ᱱᱤᱛᱚᱜ ᱩᱢᱩᱜ ᱤᱧ ᱪᱟᱞᱟᱜᱼᱟ, ᱛᱤᱨᱤᱧ ᱨᱩᱣᱟᱹᱲᱟ? 2ᱴᱟ 3ᱴᱟ ᱟᱹᱭᱩᱵ ᱪᱟᱵᱟᱭᱮᱱᱟ᱾ ᱱᱮᱛᱟᱨᱟᱜ ᱫᱤᱱ ᱢᱟ ᱵᱟᱲᱟᱭ ᱜᱮᱭᱟᱵᱚᱱ ᱠᱷᱟᱴᱚ ᱵᱮᱲᱟ, ᱥᱚᱸᱜᱮ ᱟᱸᱜᱟᱭᱮᱱᱟ ᱟᱹᱭᱩᱵ ᱮᱱᱟ, ᱧᱤᱫᱟᱹ ᱛᱮ ᱞᱚᱜᱮ ᱵᱟᱝ ᱪᱟᱵᱟᱜ ᱠᱟᱱᱟ, ᱢᱟᱱᱮ ᱧᱤᱫᱟᱹ ᱫᱚ ᱥᱮᱬᱟᱜ ᱠᱟᱱᱟ᱾ ᱛᱮᱦᱮᱧ ᱫᱚ ᱵᱚᱦᱚᱜ ᱞᱚᱦᱚᱫ ᱠᱟᱛᱮ ᱩᱢ ᱟᱠᱟᱱᱟᱹᱧ᱾ ᱟᱨ ᱥᱮ ᱞᱟᱹᱭᱟᱯᱮᱭᱟᱹᱧ, ᱯᱩᱨᱟᱹ ᱰᱷᱮᱨ ᱩᱯᱤᱭᱟᱹᱥ ᱦᱤᱡᱩᱜ ᱠᱟᱱᱟ ᱤᱧᱟᱹᱜ ᱵᱚᱦᱚᱜ ᱨᱮ᱾ ᱪᱤᱠᱟᱹᱛᱮ? ᱮᱱᱟᱝ ᱥᱮᱛᱟᱜ ᱧᱮᱞ ᱠᱮᱜᱼᱟᱹᱧ, ᱢᱟᱱᱮ ᱟᱹᱰᱤ ᱰᱷᱮᱨ ᱩᱯᱤᱭᱟᱹᱥ ᱟᱠᱟᱱᱟ, ᱛᱚ ᱵᱚᱦᱚᱜ ᱥᱟᱯᱷᱟ ᱠᱮᱜᱼᱟᱹᱧ ᱛᱮᱦᱮᱧ᱾ ᱛᱟᱦᱚᱸ ᱱᱚᱜᱼᱚᱭ ᱩᱱᱟᱹᱜ ᱞᱟᱜᱟ ᱠᱮᱜᱼᱟᱹᱧ ᱩᱯᱤᱭᱟᱹᱥ ᱪᱟᱵᱟ ᱵᱟᱠᱷᱨᱟ, ᱦᱮᱱ ᱛᱷᱮᱱ ᱪᱮᱛᱟᱛ ᱠᱚᱪᱚᱝ, ᱛᱟᱦᱚᱸ ᱵᱟᱭ ᱪᱟᱵᱟ ᱞᱮᱱᱟ᱾ ᱚᱠᱚᱭ ᱰᱟᱝᱨᱤ ᱦᱮᱡ ᱠᱟᱱᱟᱭ ᱵᱷᱟᱹᱭ, ᱯᱩᱨᱟᱹ ᱠᱟᱹᱣᱨᱟᱹ ᱛᱟᱞᱮ ᱡᱚᱢᱮ ᱪᱷᱩᱴᱟᱹᱣ ᱠᱟᱱᱟ᱾ ᱦᱤ! ᱩᱱᱤ ᱰᱟᱝᱨᱤ ᱠᱷᱟᱹᱛᱤᱨ ᱤᱧ ᱱᱟᱦᱟᱜ ᱮᱜᱮᱨ ᱡᱚᱢᱟᱹᱧ᱾ ᱢᱤᱛᱟᱹᱧᱟ ᱠᱚ ᱱᱟᱦᱟᱜ, "ᱚᱲᱟᱜ ᱨᱮ ᱛᱟᱦᱮᱱ ᱠᱟᱱᱟᱢ, ᱟᱢ ᱪᱤᱞᱤ ᱦᱚᱸ ᱵᱟᱝ ᱧᱮᱞᱮᱫ ᱠᱚᱣᱟᱢ, ᱡᱚᱢ ᱦᱚᱪᱚᱭᱮᱫ ᱠᱚᱣᱟᱢ ᱚᱸᱰᱮ ᱡᱚᱢ᱾" ᱤᱱᱟᱹ ᱠᱚ ᱡᱚᱢ ᱵᱟᱲᱟᱭᱮᱫᱼᱟ ᱵᱚᱱ, ᱠᱟᱹᱣᱨᱟᱹ ᱢᱮᱱᱟᱜ ᱛᱮ ᱛᱟ ᱵᱟᱢ ᱧᱮᱞᱮᱫ ᱠᱚᱣᱟ᱾ ᱟᱨ ᱩᱱᱤ ᱧᱮᱞ ᱢᱮ, ᱜᱩᱯᱤ ᱦᱚᱲ ᱛᱟᱦᱮᱱ ᱛᱩᱞᱩᱡ ᱛᱟᱣ ᱦᱚᱸ ᱡᱩᱫᱤ ᱵᱮᱥ ᱛᱮ ᱵᱟᱠᱚ ᱧᱮᱞᱮ ᱠᱷᱟᱱ ᱤᱧᱟᱹᱜ ᱪᱮᱫ ᱫᱳᱥ? ᱵᱚᱞ ᱠᱷᱮᱞ ᱧᱮᱞ ᱛᱮᱜᱮ ᱵᱟᱭ ᱵᱷᱟᱜᱟᱜ ᱠᱟᱱᱟ᱾ ᱦᱳᱭ, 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 ᱱᱤᱛᱚᱜ ᱫᱟᱠᱟ ᱡᱚᱢ 4ᱴᱟ ᱦᱩᱭᱩᱜ ᱠᱟᱱᱟ, ᱫᱚᱠᱟᱱ ᱛᱤᱨᱮᱢ ᱪᱟᱞᱟᱜᱼᱟ? ᱟᱹᱰᱤ 4ᱴᱟ ᱦᱩᱭᱩᱜ ᱠᱟᱱᱟ, ᱮᱲᱮ ᱠᱟᱛᱷᱟ ᱞᱟᱹᱭ 4ᱴᱟ ᱦᱩᱭᱱᱟ, ᱪᱮᱫ? ᱛᱮᱦᱮᱧᱟᱜ ᱩᱛᱩ ᱫᱚ ᱠᱟᱨᱞᱟ ᱟᱨ ᱟᱹᱞᱩ᱾ ᱟᱨ ᱱᱩᱭ ᱫᱚ ᱠᱟᱨᱞᱟ ᱫᱚ ᱵᱟᱭ ᱡᱚᱢᱟ, ᱟᱹᱞᱩ ᱟᱹᱞᱩ ᱜᱮ ᱵᱟᱪᱷᱟᱣᱟᱭ᱾ ᱠᱟᱨᱞᱟ ᱫᱚ ᱥᱟᱨᱮᱡ ᱠᱟᱜ ᱚᱠᱚᱭ ᱞᱟᱹᱜᱤᱫ ᱪᱚᱝ᱾ ᱪᱤᱠᱟᱹᱜ ᱠᱟᱱᱟ? ᱪᱮᱫ ᱮᱢ ᱡᱚᱢᱮᱜᱼᱟ? ᱤᱧ ᱫᱚ ᱵᱟᱭ ᱦᱟᱹᱴᱤᱧ ᱠᱟᱫᱤᱧᱟ᱾ ᱪᱮᱫ ᱦᱳᱭ? ᱟᱨ ᱜᱟᱯᱟ ᱢᱮᱭᱟᱝ ᱪᱟᱵᱟ ᱞᱮᱱᱠᱷᱟᱱ ᱟᱢ ᱛᱮᱜᱮ ᱧᱟᱢ ᱡᱚᱝ ᱢᱮ᱾ ᱢᱤᱫ ᱫᱤᱱ ᱦᱚᱸ ᱟᱢ ᱫᱚ ᱟᱢ ᱛᱮᱫᱚ ᱵᱟᱢ ᱧᱟᱢ ᱡᱚᱝᱟ᱾ ᱪᱮᱫ ᱟᱨ ᱛᱚᱵᱮ ᱤᱧ ᱥᱟᱱ ᱵᱟᱢ ᱯᱟᱲᱟᱜ ᱤᱧ ᱠᱟᱱ ᱫᱚ ᱚᱲᱟᱜ ᱨᱮ ᱵᱟᱠᱷᱨᱟ? ᱟᱢ ᱪᱮᱫ ᱞᱟᱹᱜᱤᱫ ᱢᱮᱱᱟᱜ ᱢᱮᱭᱟ? ᱟᱢ ᱪᱮᱫ ᱞᱟᱹᱜᱤᱫ ᱢᱮᱱᱟᱜ ᱢᱮᱭᱟ? ᱟᱹᱜᱩ ᱡᱚᱝ ᱢᱮ ᱟᱢ ᱛᱟᱦᱞᱮ ᱟᱢ ᱛᱮᱜᱮ᱾ ᱴᱷᱮᱞᱟᱣ ᱦᱚᱸ ᱵᱟᱭ ᱫᱟᱲᱮᱭᱟᱜᱼᱟ᱾ ᱫᱟᱠᱟᱢ ᱡᱚᱢ ᱠᱮᱫ ᱱᱤᱛᱚᱜ ᱜᱮ ᱢᱤᱫ ᱵᱟᱹᱴᱤ᱾ ᱞᱚᱜᱚᱱ᱾ ᱯᱟᱞᱴᱤ ᱢᱮ, ᱦᱚᱲᱟᱜ ᱥᱟᱭᱠᱮᱞ ᱠᱚ ᱫᱟᱞ ᱢᱮᱭᱟ ᱠᱚ᱾ ᱦᱤᱡᱩᱜ ᱢᱮ ᱫᱮᱞᱟ, ᱦᱤᱡᱩᱜ ᱢᱮ᱾ ᱦᱤᱡᱩᱜ ᱢᱮ᱾ ᱟᱪᱪᱷᱟ, ᱴᱷᱤᱠ ᱜᱮᱭᱟ, ᱟᱞᱚ ᱦᱤᱡᱩᱜ ᱢᱮ᱾ ᱟᱡ ᱢᱟ ᱪᱟᱞᱟᱣᱮᱱ ᱛᱟᱹᱞᱤᱧᱟ ᱫᱚᱠᱟᱱ, ᱟᱨ ᱱᱤᱛᱚᱜ ᱤᱧ ᱦᱚᱸ ᱚᱱᱛᱮ ᱜᱮ ᱪᱟᱞᱟᱜ ᱠᱟᱹᱱᱟᱹᱧ᱾ ᱱᱚᱜᱼᱚᱭ ᱫᱷᱟᱢᱟ ᱠᱚ ᱟᱨ ᱜᱟᱢᱪᱷᱟ ᱠᱚ ᱜᱚᱜ ᱠᱟᱛᱮ ᱜᱩᱨᱤᱡ ᱟᱹᱜᱩᱭ ᱞᱟᱹᱜᱤᱫ ᱦᱚᱯᱚᱱ ᱟᱭᱳ ᱛᱟᱠᱚ ᱫᱚᱦᱚ ᱞᱟᱹᱭ ᱠᱟᱜ ᱠᱚᱣᱟᱧ, ᱦᱚᱞᱟ ᱨᱮ ᱫᱚᱦᱚ ᱠᱟᱫᱤᱧᱟ ᱠᱚ, ᱛᱚ ᱚᱱᱟᱜᱮ ᱟᱹᱜᱩᱭᱟᱹᱧ, ᱜᱟᱯᱟ ᱥᱮᱛᱟᱜ ᱱᱟᱜ ᱜᱩᱨᱤᱡᱟᱹᱧ ᱨᱟᱪᱟ ᱠᱚ᱾ ᱟᱨ ᱱᱩᱭ ᱢᱟᱲᱟᱝ ᱠᱟᱱ ᱛᱟᱹᱞᱤᱧᱟ ᱨᱤᱭᱟ᱾ ᱫᱷᱟᱨᱮ ᱫᱷᱟᱨᱮ ᱛᱮ ᱪᱟᱞᱟᱜ ᱢᱮ, ᱜᱟᱹᱰᱤ ᱠᱚ ᱦᱤᱡᱩᱜᱼᱟ᱾ ᱮᱱᱟᱝ ᱥᱮᱛᱟᱜ ᱢᱟ ᱟᱹᱜᱩ ᱥᱚᱢᱚᱭ ᱵᱟᱝ ᱧᱟᱢ ᱞᱤᱧ, ᱛᱚ ᱱᱤᱛᱚᱜ ᱜᱮ ᱟᱹᱜᱩᱭ ᱞᱟᱹᱜᱤᱫ ᱦᱟᱸᱜ᱾ ᱪᱚᱞᱚ, ᱢᱮᱱᱟᱜᱼᱟ ᱥᱮ ᱪᱟᱵᱟ ᱠᱮᱜᱼᱟ ᱠᱚ? ᱞᱟᱹᱭ ᱠᱟᱱᱟ᱾ ᱚᱠᱟ ᱨᱮ ᱠᱟᱯᱟᱹ ᱟᱫᱮᱭᱟ ᱢᱟᱥᱮ? ᱦᱮᱸ? ᱪᱚ, ᱚᱲᱟᱜ ᱞᱟᱝ ᱪᱟᱞᱟᱜ, ᱪᱚᱞᱚ᱾ ᱦᱟᱱᱟ ᱵᱟᱵᱮᱨ ᱟᱹᱜᱩᱭ ᱛᱟᱞᱟᱝ ᱢᱮ, ᱚᱱᱟ ᱞᱮ ᱤᱫᱤ ᱛᱚᱨᱟᱭᱟ᱾ ᱦᱟᱱᱟ ᱵᱟᱵᱮᱨ ᱟᱹᱜᱩᱭ ᱢᱮ᱾ ᱦᱳᱭ᱾ ᱫᱮ, ᱤᱢᱟᱹᱧ ᱢᱮ᱾ ᱱᱚᱣᱟ ᱵᱟᱵᱮᱨ ᱫᱚ ᱤᱫᱤ ᱛᱚᱨᱟᱭᱟᱹᱧ, ᱥᱩᱠᱨᱤ ᱛᱚᱞ ᱵᱟᱵᱮᱨ ᱠᱟᱱ ᱛᱟᱞᱮᱭᱟ ᱥᱮ, ᱚᱱᱟᱛᱮ ᱚᱱᱟᱴᱟᱜ ᱥᱟᱦᱟᱱ ᱛᱚᱞ ᱟᱹᱜᱩ ᱞᱮᱫᱼᱟ᱾ ᱱᱤᱛᱚᱜ ᱫᱚ ᱤᱫᱤᱭᱮᱫᱟᱹᱧ᱾ ᱩᱱᱤ ᱫᱚ ᱡᱚᱰᱚ ᱜᱚᱢᱠᱮ ᱠᱟᱱ ᱛᱟᱞᱮᱭᱟᱭ᱾ ᱦᱟᱱᱛᱮ ᱢᱟ ᱫᱟᱬᱟᱜᱼᱟ᱾ ᱪᱮᱫ ᱟᱫᱷᱲᱟ ᱧᱮᱞ ᱠᱟᱜ ᱜᱮ, ᱱᱚᱣᱟ ᱫᱟᱜ ᱢᱮᱱᱟᱜᱼᱟ ᱢᱮᱱᱛᱮ᱾ ᱪᱚᱞᱚ ᱛᱟᱲᱟᱢ ᱢᱮ, ᱦᱳᱭ᱾ ᱦᱮᱸ? ᱵᱟᱢ ᱛᱟᱲᱟᱢᱟ? ᱦᱮᱸ? ᱦᱮᱸ? ᱩᱠᱩᱨᱤ? ᱳᱭ, ᱩᱰᱟᱹᱣᱱᱟᱭ᱾ ᱯᱤᱯᱤᱲᱤᱭᱟᱹᱝ᱾ ᱪᱚᱞᱚ᱾ ᱠᱟᱠᱩ ᱞᱟᱹᱭ ᱦᱚᱴᱚ ᱟᱭ ᱢᱮ, ᱚᱲᱟᱜ ᱪᱟᱞᱟᱜ ᱠᱟᱱᱟᱞᱤᱧ᱾ ᱳᱭ, ᱟᱨᱚ ᱞᱟᱹᱭᱟ, ᱳᱭ᱾ ᱪᱚᱞᱚ᱾ ᱪᱚᱞᱚ, ᱢᱟᱲᱟᱝ ᱛᱟᱞᱟᱝ ᱢᱮ᱾ ᱮᱱᱟᱱ ᱞᱮᱠᱟ ᱢᱟᱲᱟᱝ ᱢᱮ᱾ ᱦᱮᱵᱮ ᱫᱚ ᱚᱠᱟᱨᱮ ᱦᱮᱵᱮ ᱢᱮᱭᱟ? ᱱᱚᱜᱼᱚᱭ ᱱᱤᱱᱟᱹᱜ ᱜᱩᱨᱤᱡ ᱤᱫᱤᱭᱮᱫ ᱟᱹᱧ, ᱱᱤᱭᱟᱹ ᱛᱮᱜᱮ ᱜᱟᱯᱟ ᱜᱩᱨᱤᱡᱟᱹᱧ ᱨᱟᱪᱟ ᱢᱮᱱᱮᱫ ᱟᱹᱧ᱾ ᱨᱟᱪᱟ ᱢᱟ ᱛᱟᱞᱮ ᱥᱮᱬᱟ ᱜᱮᱭᱟ, ᱤᱱᱟᱹ ᱜᱩᱨᱤᱡ ᱛᱮ ᱜᱚᱴᱟ ᱨᱟᱪᱟ ᱦᱩᱭᱩᱜᱼᱟ ᱥᱮ ᱵᱟᱝᱟ ᱤᱫᱩ? ᱛᱚ ᱛᱤᱱᱟᱹᱜ ᱥᱮᱬᱟ ᱦᱩᱭᱩᱜᱼᱟ, ᱤᱱᱟᱹᱜ ᱥᱮᱬᱟ ᱜᱮ ᱜᱩᱨᱤᱡᱟᱹᱧ ᱦᱟᱸᱜ᱾ ᱱᱤᱭᱟᱹ ᱫᱚ ᱠᱟᱨᱰᱩᱢ ᱵᱟᱠᱷᱨᱟ ᱟᱹᱜᱩ ᱠᱟᱜ ᱟᱹᱧ᱾ ᱧᱤᱫᱟᱹᱭᱮᱱᱟ ᱛᱟᱵᱚ ᱯᱩᱨᱟᱹ, ᱱᱤᱛᱚᱜ ᱫᱚ 7:30 ᱦᱩᱭ ᱠᱟᱱᱟ, ᱡᱟᱹᱥᱛᱤ ᱫᱚ ᱵᱟᱝᱟ᱾ ᱤᱧ ᱞᱟᱹᱜᱤᱫ ᱛᱮ ᱧᱤᱫᱟᱹ ᱠᱟᱱᱟ, ᱢᱟᱱᱮ ᱟᱞᱮ ᱞᱟᱹᱜᱤᱫ ᱛᱮ᱾ ᱟᱞᱮ ᱫᱚ 7ᱴᱟ ᱠᱷᱟᱱ ᱫᱟᱠᱟ ᱡᱚᱢᱟᱞᱮ ᱥᱮ᱾ ᱛᱚ ᱤᱧ ᱫᱚ ᱛᱮᱦᱮᱧ ᱫᱚ ᱤᱥᱤᱱ ᱥᱚᱸᱜᱮ ᱡᱚᱢ ᱠᱟᱜ ᱟᱹᱧ᱾ ᱟᱡ ᱢᱟᱛᱚ ᱫᱚᱠᱟᱱ ᱠᱷᱚᱱᱟᱜ ᱦᱮᱡ ᱮᱱᱟ, ᱛᱮᱦᱮᱧ ᱥᱤᱢ ᱜᱮ ᱵᱟᱝ ᱜᱮᱫ ᱟᱠᱟᱫ ᱠᱚᱣᱟ᱾ ᱫᱚᱠᱟᱱ ᱠᱷᱚᱱᱟᱜ ᱦᱮᱡ ᱮᱱᱟ, ᱟᱨᱚ ᱨᱩᱣᱟᱹᱲ ᱮᱱᱟ ᱚᱱᱛᱮ ᱜᱮ, ᱟᱨ ᱚᱱᱛᱮ ᱠᱷᱚᱱᱟᱜ ᱦᱮᱡ ᱠᱟᱱᱟ ᱱᱤᱛᱚᱜ᱾ ᱟᱫᱚ ᱫᱟᱠᱟ ᱞᱩ ᱟᱫᱮ ᱛᱟᱦᱮᱱᱟ, ᱱᱤᱛᱚᱜ ᱜᱮ ᱡᱚᱢ ᱩᱴᱷᱟᱹᱣ ᱠᱟᱱᱟ᱾ ᱟᱹᱨᱩᱵᱚᱜ ᱪᱟᱞᱟᱣ ᱠᱟᱱᱟ, ᱛᱤᱨᱮ ᱨᱩᱣᱟᱹᱲ ᱮᱱᱟ ᱟᱹᱨᱩᱵᱚᱜ ᱠᱷᱚᱱ ᱟᱡ ᱵᱟᱲᱟᱭᱟ᱾ ᱩᱱᱤ ᱡᱟᱦᱟᱸ ᱥᱮᱫ ᱪᱟᱞᱟᱣ ᱮᱱᱟ, ᱢᱟᱱᱮ ᱪᱟᱞᱟᱣ ᱟᱫ ᱮᱱᱟ, ᱟᱡ ᱛᱤᱨᱮ ᱨᱩᱣᱟᱹᱲ ᱥᱟᱱᱟᱭᱟ ᱛᱚᱵᱮ ᱜᱮ᱾ ᱟᱨ ᱤᱧ ᱢᱟ ᱞᱟᱦᱟᱨᱮ ᱡᱚᱢ ᱠᱟᱹᱧ᱾ ᱟᱨ ᱨᱤᱢᱤᱞ ᱧᱚᱜ ᱠᱟᱜᱼᱟᱭ ᱱᱟᱥᱮ ᱱᱟᱥᱮ, ᱚᱱᱟ ᱠᱷᱟᱹᱛᱤᱨ ᱩᱱᱟᱹᱜ ᱨᱮᱭᱟᱲ ᱵᱟᱭ ᱵᱩᱡᱷᱟᱹᱜ ᱠᱟᱱᱟ, ᱚᱱᱟ ᱠᱷᱟᱹᱛᱤᱨ ᱤᱧ ᱥᱳᱭᱮᱴᱟᱨ ᱠᱚ ᱵᱟᱝ ᱦᱚᱨᱚᱜ ᱠᱟᱹᱱᱟᱹᱧ᱾ ᱛᱚ ᱛᱮᱦᱮᱧᱟᱜ ᱵᱞᱚᱜ ᱫᱚ ᱛᱟᱵᱚᱱ ᱱᱚᱰᱮ ᱫᱷᱟᱹᱨᱤᱡ ᱜᱮ᱾ ᱱᱤᱛᱚᱜ ᱠᱟᱨᱮᱱᱴ ᱠᱚᱦᱚᱸ ᱵᱟᱹᱱᱩᱜ ᱜᱮᱭᱟ, ᱯᱩᱨᱟᱹ ᱧᱤᱫᱟᱹ ᱜᱮ, ᱚᱱᱟ ᱠᱷᱟᱹᱛᱤᱨ ᱢᱟᱭᱤᱠ ᱵᱟᱭ ᱟᱸᱡᱚᱢᱚᱜ ᱠᱟᱱᱟ᱾ ᱚᱸᱰᱮ ᱪᱟᱹᱞᱩ ᱟᱠᱟᱫ ᱛᱟᱦᱮᱱᱟᱠᱚ, ᱢᱚᱭᱫᱟᱱ ᱥᱩᱨ ᱜᱮᱭᱟᱞᱮ ᱟᱞᱮ ᱢᱟᱥᱮ, ᱯᱩᱨᱟᱹ ᱟᱸᱡᱚᱢ ᱦᱤᱡᱩᱜ ᱜᱮᱭᱟ᱾ ᱮᱱᱠᱷᱟᱱ ᱛᱮᱦᱮᱧ ᱱᱤᱛᱚᱜ ᱠᱟᱨᱮᱱᱴ ᱵᱟᱹᱱᱩᱜ ᱠᱷᱟᱹᱛᱤᱨ ᱵᱟᱝ ᱟᱸᱡᱚᱢᱚᱜ ᱠᱟᱱᱟ, ᱵᱟᱠᱷᱟᱡ ᱮᱱᱟᱝ ᱠᱷᱚᱱᱟᱜ ᱨᱚᱲᱚ ᱨᱚᱲᱚ ᱠᱚ ᱪᱟᱹᱞᱩ ᱟᱠᱟᱫ ᱛᱟᱦᱮᱱᱟ᱾ ᱛᱚ ᱚᱱᱟ ᱠᱚᱫᱚ ᱡᱟᱦᱟᱸᱭᱮᱱ ᱜᱮ, ᱛᱮᱦᱮᱧᱟᱜ ᱵᱞᱚᱜ ᱫᱚ ᱛᱟᱵᱚᱱ ᱱᱚᱰᱮ ᱫᱷᱟᱹᱨᱤᱡ ᱜᱮ᱾ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱟᱨ ᱵᱷᱤᱰᱤᱭᱳ ᱡᱟᱦᱟᱸᱭ ᱠᱚᱯᱮ ᱠᱩᱥᱤᱭᱟᱠᱟᱫ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱵᱟᱯᱮ ᱠᱩᱥᱤᱭᱟᱠᱟᱫ ᱨᱮᱦᱚᱸ, ᱛᱟᱣ ᱨᱮᱦᱚᱸ ᱞᱟᱭᱤᱠ ᱛᱟᱵᱚᱱ ᱯᱮ, ᱠᱤᱪᱷᱩ ᱫᱟᱭᱟ ᱫᱩᱞᱟᱹᱲ ᱮᱢᱚᱜ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱱᱤᱦᱟᱹᱛ ᱯᱮ ᱥᱟᱵᱥᱠᱨᱟᱭᱤᱵᱟ᱾ ᱛᱚ ᱢᱟ ᱛᱚᱵᱮ ᱠᱷᱟᱱ ᱛᱮᱦᱮᱧ ᱫᱚ ᱱᱤᱝᱠᱟᱹ ᱜᱮ, ᱧᱟᱯᱟᱢ ᱟᱵᱚᱱ ᱦᱟᱸᱜ ᱟᱨᱦᱚᱸ ᱱᱚᱝᱠᱟ ᱜᱮ ᱫᱚᱥᱟᱨ ᱵᱞᱚᱜ ᱥᱟᱶᱛᱮ ᱜᱟᱯᱟ, ᱛᱮᱦᱮᱧ ᱧᱤᱫᱟᱹ ᱟᱸᱜᱟ ᱥᱟᱶᱛᱮ᱾